ଏଠୁ ଉଡ଼ିଛି ଗାଡ଼ିଟା, ମାନେ ଭାଇ ସେ ଡାଇରେକ୍ଟ ଏଠୁ ଉଡ଼େଇଛନ୍ତି। ᱜᱟᱹᱰᱤ ᱟᱨ ᱜᱟᱹᱰᱤᱴᱟ ᱡᱮ ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫ ᱤᱧ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱛᱚ ᱛᱮᱦᱮᱧ ᱫᱚ ᱛᱟᱵᱚᱱ ᱥᱮᱛᱟᱜ ᱠᱷᱚᱱ ᱰᱤᱭᱩᱴᱤ ᱪᱷᱩᱴᱟᱹᱣ ᱦᱩᱭ ᱠᱟᱱᱟ, ᱟᱨ ᱜᱟᱹᱰᱤ ᱫᱚ ᱟᱨ ᱢᱤᱫᱴᱟᱝ ᱰᱨᱟᱭᱵᱷᱟᱨ ᱛᱟᱵᱚᱱᱤᱧ ᱵᱷᱮᱡᱟ ᱟᱠᱟᱫᱮᱭᱟ ᱱᱟᱜ, ᱛᱚ ᱩᱱᱤ ᱤᱫᱤ ᱠᱟᱜᱼᱟ᱾ ᱟᱨ ᱠᱚᱲᱟ ᱠᱚᱦᱚᱸ ᱠᱚ ᱪᱟᱞᱟᱣ ᱮᱱᱟ᱾ ᱛᱮᱦᱮᱧ ᱚᱱᱟ ᱢᱟᱰᱤᱭᱟ ᱯᱨᱳᱜᱨᱟᱢ ᱢᱮᱱᱟᱜ ᱛᱟᱵᱚᱱ, ᱟᱵᱚ ᱱᱚᱣᱟ ᱢᱟᱰᱤᱭᱟ ᱢᱩᱰᱤ ᱛᱮᱦᱮᱧ ᱱᱟᱜ ᱠᱷᱩᱞᱟᱹᱜ ᱠᱟᱱᱟ ᱯᱟᱴᱯᱩᱨ ᱨᱮ᱾ ᱛᱚ ᱟᱞᱮ ᱱᱚᱛᱮᱱᱟᱜ ᱫᱚ ᱱᱟᱜ, ᱟᱨ ᱱᱚᱰᱮ ᱜᱮ ᱱᱟᱜ ᱯᱤᱥᱟᱹᱣ ᱦᱩᱭᱱᱟ ᱛᱟᱵᱚᱱ᱾ ᱛᱚ ᱚᱱᱟ ᱵᱚᱱ ᱧᱮᱞ ᱧᱚᱜᱟ ᱪᱮᱫ ᱞᱮᱠᱟ ᱯᱤᱥᱟᱹᱜ ᱠᱟᱱᱟ᱾ ᱟᱨ ᱯᱷᱟᱭᱱᱟᱞ ᱛᱟᱵᱚᱱ ᱦᱩᱲᱩᱝ ᱠᱚᱫᱚ ᱦᱩᱭᱱᱟ᱾ ᱟᱨ ᱱᱚᱜᱼᱚ ᱱᱚᱝᱠᱟ ᱛᱟᱵᱚᱱ ᱯᱩᱨᱟᱹ ᱜᱩᱸᱰᱟᱹ ᱚᱰᱚᱠᱚᱜ ᱠᱟᱱᱟ, ᱢᱟᱰᱤᱭᱟ ᱠᱚ ᱪᱚᱠᱟᱜ᱾ ᱟᱨ ᱱᱚᱜᱼᱚ ᱱᱚᱣᱟ ᱠᱚᱨᱮ ᱟᱫᱷᱟᱱ ᱥᱟᱢᱵᱟᱣ ᱟᱠᱟᱫ ᱛᱟᱵᱚᱱ ᱜᱩᱸᱰᱟᱹ᱾ ᱟᱨ ᱚᱲᱟᱜ ᱥᱮᱫ ᱨᱮᱠᱚ ᱜᱩᱜᱩᱢ ᱠᱟᱱᱟ, ᱛᱚ ᱚᱱᱛᱮ ᱜᱮᱵᱚᱱ ᱧᱮᱞ ᱟᱹᱜᱩ ᱠᱚᱣᱟ ᱪᱮᱫ ᱞᱮᱠᱟ ᱠᱚ ᱥᱟᱯᱷᱟᱭᱮᱫᱼᱟ᱾ ᱟᱨ ᱱᱚᱜᱼᱚ ᱱᱚᱣᱟ ᱛᱟᱵᱚᱱ ᱪᱮᱧᱡᱽ ᱠᱮᱜᱼᱟ ᱴᱟᱭᱟᱨ ᱡᱮᱱᱴᱚᱨ ᱨᱮᱭᱟᱜ᱾ ᱟᱨ ᱛᱮᱦᱮᱧ ᱢᱟ ᱡᱮᱱᱴᱚᱨ ᱠᱚ ᱵᱟᱭ ᱫᱚᱨᱠᱟᱨᱚᱜ ᱠᱟᱱᱟ, ᱞᱟᱭᱤᱱ ᱢᱮᱱᱟᱜ ᱛᱟᱵᱚᱱ ᱚᱸᱰᱮ ᱢᱟ᱾ ᱛᱚ ᱚᱱᱟ ᱠᱷᱟᱹᱛᱤᱨ ᱱᱟᱜ ᱛᱮᱦᱮᱧ ᱫᱚ ᱵᱟᱞᱮ ᱤᱫᱤ ᱞᱮᱜᱼᱟ ᱡᱮᱱᱴᱚᱨ ᱠᱚ᱾ ᱟᱨ ᱱᱚᱛᱮ ᱨᱮ ᱯᱩᱨᱟᱹ ᱡᱳᱨᱥᱳᱨ ᱠᱚ ᱪᱷᱩᱴᱟᱹᱣ ᱠᱟᱱᱟ ᱢᱟᱰᱤᱭᱟ ᱜᱚᱢ᱾ ᱪᱮᱫ ᱞᱮᱠᱟ ᱜᱟᱱᱚᱜ ᱠᱟᱱᱟ ᱪᱮ ᱵᱟᱝᱟ? ᱯᱩᱨᱟᱹ ᱪᱮᱨᱦᱟ᱾ ᱱᱚᱝᱠᱟ ᱛᱟᱵᱚᱱ ᱧᱮᱞᱚᱜ ᱠᱟᱱᱟ ᱢᱟᱰᱤᱭᱟ ᱡᱟᱝ ᱫᱚ ᱛᱩᱲᱤ ᱡᱟᱝ ᱞᱮᱠᱟ ᱡᱮ᱾ ᱟᱨ ᱚᱱᱟ ᱟᱨ ᱯᱷᱮᱱ ᱛᱮ ᱪᱟᱹᱞᱩ ᱠᱟᱱᱟ ᱜᱚᱴᱟᱝ ᱱᱟᱜ᱾ ᱛᱟᱵᱚᱱ ᱴᱟᱴᱠᱟ ᱠᱷᱚᱵᱚᱨ ᱟᱸᱡᱚᱢ ᱠᱮᱜᱼᱟᱢ, ᱟᱞᱮ ᱴᱚᱞᱟ ᱥᱮᱫ ᱨᱮ ᱮᱠᱥᱤᱰᱮᱱᱴ ᱦᱩᱭ ᱟᱠᱟᱱᱟ᱾ ᱛᱚ ᱚᱱᱛᱮ ᱜᱮ ᱱᱟᱜ ᱪᱟᱞᱟᱣ ᱧᱚᱜ ᱦᱩᱭᱩᱜ ᱠᱟᱱᱟ, ᱚᱠᱟ ᱨᱮᱱ ᱦᱚᱲ ᱠᱟᱱᱟ ᱠᱚ᱾ ᱟᱨ ᱛᱤᱱᱟᱹᱜ ᱡᱳᱨ ᱠᱚ ᱵᱟᱡᱟᱣ ᱠᱟᱱᱟ ᱱᱟᱜ᱾ ᱛᱚ ᱪᱟᱞᱟᱣ ᱞᱮᱱ ᱜᱮᱵᱚᱱ, ᱫᱮᱞᱟ ᱵᱚᱱ᱾ ᱧᱮᱞᱛᱮ ᱡᱳᱨ ᱫᱚ ᱟᱞᱚ ᱠᱚ ᱵᱟᱡᱟᱣ ᱠᱚᱜ ᱢᱟ᱾ ᱟᱨ ᱱᱩᱠᱤᱱ ᱢᱟᱠᱤᱱ ᱞᱟᱹᱭᱮᱫᱼᱟ ᱱᱟᱜ ᱡᱳᱨ ᱠᱚ ᱵᱟᱡᱟᱣ ᱠᱟᱱᱟ, ᱟᱞᱮᱭᱟᱜ ᱜᱟᱹᱰᱤ ᱛᱟᱵᱚᱱ ᱠᱚ ᱮᱢᱟᱜᱟᱜ ᱠᱟᱱᱟ ᱛᱟᱦᱮᱸᱫ᱾ ᱪᱟᱞᱟᱜ ᱟᱢ ᱪᱮ ᱵᱟᱝ? ᱱᱚᱜᱼᱚ ᱱᱚᱝᱠᱟ ᱡᱚᱦᱚᱜ ᱜᱮᱠᱚ ᱴᱷᱚᱠᱚᱨᱟ, ᱱᱤᱡᱚᱨ ᱜᱟᱹᱰᱤ, ᱢᱟᱨᱟᱝ ᱜᱟᱹᱰᱤ ᱴᱷᱚᱠᱚᱨᱟ, ᱛᱟᱭᱚᱢ ᱢᱮᱛᱟᱢᱟ ᱡᱮ ᱟᱢᱚᱨ ᱠᱩᱴᱤ ᱫᱟᱞᱟ ᱜᱟᱹᱰᱤ ᱛᱟᱵᱟ ᱪᱮ᱾ ᱦᱳᱭ, ᱟᱞᱮ ᱴᱷᱚᱠᱚᱨᱮᱫ ᱞᱮ ᱛᱟᱦᱮᱸᱫ, ᱯᱩᱨᱟᱹ ᱟᱞᱮ, ᱢᱟᱱᱮ, ᱯᱩᱨᱟᱹ ᱠᱚᱱᱴᱨᱳᱞ ᱛᱮᱞᱮ ᱦᱤᱡᱩᱜ ᱠᱟᱱᱟ ᱢᱮᱱᱛᱮ᱾ ᱴᱷᱤᱠ ᱜᱮᱭᱟ, ᱛᱟᱵᱚᱱ ᱥᱮᱴᱮᱨ ᱞᱮᱱ᱾ ᱯᱷᱟᱭᱱᱮᱞ ᱛᱟᱵᱚᱱ ᱱᱟᱜ ᱥᱮᱴᱮᱨ ᱦᱩᱭ ᱠᱟᱱᱟ ᱚᱱᱟ ᱡᱟᱭᱜᱟ, ᱟᱨ ᱱᱩᱠᱩ ᱦᱚᱲ ᱠᱚᱠᱚ ᱯᱮᱨᱮᱡ ᱟᱠᱟᱱᱟ᱾ ମାନେ ଏଠୁ ଉଡ଼ିଛି ଗାଡ଼ି, ମାନେ ଡାଇରେକ୍ଟ ଏଠୁ ଉଠେଇଛନ୍ତି। ᱜᱟᱹᱰᱤ ᱟᱨ ᱜᱟᱹᱰᱤᱴᱟ ᱡᱮ ᱱᱚᱛᱮ ᱨᱮ ᱛᱟᱵᱚᱱ᱾ ᱟᱨ ᱩᱱᱟᱹᱜ ᱡᱳᱨ ᱫᱚ ᱪᱮᱫᱟᱜ ᱵᱤᱱ ᱞᱟᱜᱟᱭᱮᱫᱼᱟ ᱵᱟᱹᱵᱩ ᱠᱚᱲᱟ? ᱦᱮᱸ? ᱚᱵᱚᱥᱛᱟ ᱧᱮᱞ ᱯᱮ ᱛᱟᱵᱚᱱ, ᱯᱩᱨᱟᱹ ᱪᱷᱮᱪᱨᱟ᱾ ᱜᱟᱹᱰᱤ ᱯᱷᱟᱹᱲᱤ᱾ ᱟᱨ ᱱᱚᱛᱮ ᱨᱮ ᱛᱟᱵᱚᱱ ᱱᱚᱸᱰᱮ ᱤᱭᱟᱹ ᱠᱟᱱ ᱜᱮᱭᱟ, ᱢᱟᱱᱮ ᱟᱡ ᱜᱮ ᱞᱟᱜᱟ ᱞᱮᱫ ᱛᱟᱦᱮᱱ᱾ ᱱᱚᱸᱰᱮ ᱠᱷᱚᱱ ᱫᱚ ᱱᱟᱜ ᱛᱟᱵᱚᱱ ᱞᱮ ᱩᱴᱷᱟᱹᱣ ᱦᱮᱡ ᱮᱱᱟ, ᱡᱟᱦᱟᱸ ᱨᱮ ᱮᱠᱥᱤᱰᱮᱱᱴ ᱦᱩᱭ ᱞᱮᱱᱟ᱾ ᱛᱚ ᱚᱸᱰᱮ ᱛᱟᱵᱚᱱ ᱱᱚᱝᱠᱟ ᱠᱟᱱᱟ, ᱯᱮ ᱦᱚᱲ ᱠᱚ ᱫᱮᱡ ᱞᱮᱱᱟ ᱛᱟᱦᱮᱸᱫ᱾ ᱟᱨ ᱵᱟᱲᱟᱭ ᱜᱮᱭᱟ ᱯᱮ ᱛᱟᱵᱚᱱ, ᱠᱷᱟᱲᱭᱟ ᱢᱟᱠᱚ ᱧᱩ ᱠᱟᱜ ᱜᱮᱭᱟ᱾ ᱛᱚ ᱯᱩᱨᱟᱹ ᱥᱯᱤᱰ ᱛᱮ ᱱᱚᱛᱮ ᱠᱚᱨᱮ ᱠᱚ ᱪᱟᱞᱟᱜ ᱠᱟᱱᱟ ᱛᱟᱦᱮᱸᱫ᱾ ᱡᱟᱦᱟᱸ ᱞᱮᱠᱟ ᱚᱱᱟ ᱴᱟᱨᱱᱤᱝ ᱠᱚ ᱥᱮᱴᱮᱨ ᱠᱮᱫ ᱛᱟᱵᱚᱱ, ᱴᱟᱨᱱᱤᱝ ᱨᱮ ᱵᱟᱭ ᱟᱹᱪᱩᱨ ᱫᱟᱲᱮᱭᱟᱫᱼᱟ, ᱡᱟᱦᱟᱸ ᱯᱚᱨᱮ ᱨᱮ ᱥᱤᱫᱷᱟᱹ ᱛᱟᱵᱚᱱ, ᱟᱨ ᱨᱳᱰ ᱠᱟᱹᱡ ᱱᱟᱥᱮᱱᱟᱜ ᱦᱟᱭᱤᱴ ᱜᱮᱭᱟ ᱛᱟᱵᱚᱱ, ᱥᱤᱫᱷᱟᱹ ᱨᱳᱰ ᱞᱟᱛᱟᱨ ᱠᱚ ᱟᱬᱜᱚ ᱠᱮᱜᱼᱟ, ᱥᱤᱫᱷᱟᱹ ᱚᱸᱰᱮ ᱠᱚ ᱧᱩᱨ ᱮᱱ ᱛᱮ ᱯᱩᱨᱟᱹ ᱛᱟᱣᱟᱜ ᱮᱱᱟ ᱛᱟᱵᱚᱱ᱾ ᱟᱨ ᱧᱮᱞ ᱠᱮᱜᱼᱟ ᱱᱟᱜ ᱯᱮ, ᱦᱮᱰᱞᱟᱭᱤᱴ ᱯᱷᱮᱰᱞᱟᱭᱤᱴ ᱡᱚᱛᱚ ᱩᱰᱟᱹᱣ ᱟᱠᱟᱱᱟ ᱛᱟᱵᱚᱱ᱾ ᱢᱤᱫ ᱦᱚᱲ ᱡᱟᱦᱟᱸᱭ ᱞᱟᱜᱟ ᱟᱠᱟᱫ, ᱩᱱᱤ ᱜᱮ ᱱᱟᱜ ᱡᱟᱹᱥᱛᱤ ᱫᱚ ᱵᱟᱡᱟᱣ ᱟᱠᱟᱱᱟ᱾ ᱛᱚ ᱢᱮᱛᱟ ᱠᱚ ᱠᱟᱱᱟᱞᱮ ᱮᱢᱵᱩᱞᱮᱱᱥ ᱵᱚ ᱯᱷᱳᱱᱟ, ᱪᱮ ᱚᱲᱟᱜ ᱯᱮ ᱤᱫᱤᱭᱟ ᱪᱮ ᱢᱮᱰᱤᱠᱮᱞ ᱯᱮ ᱤᱫᱤᱭᱟ, ᱪᱮᱫ ᱦᱚᱸ ᱵᱟᱠᱚ ᱞᱟᱹᱭᱮᱫᱼᱟ ᱛᱟᱵᱚᱱ᱾ ᱛᱚ ᱟᱹᱰᱤᱜᱟᱱ ᱵᱩᱡᱷᱟᱹᱣ ᱵᱟᱲᱟ ᱠᱟᱛᱮᱫ ᱵᱟᱠᱚ ᱵᱩᱡᱷᱟᱹᱜ ᱠᱟᱱᱟ, ᱟᱨᱮᱢ ᱪᱤᱠᱟ ᱠᱚᱣᱟ? ᱚᱸᱰᱮ ᱜᱮᱞᱮ ᱵᱟᱹᱜᱤᱭᱟᱫ ᱠᱚᱣᱟ ᱟᱨ ᱢᱮᱛᱟ ᱠᱚ ᱠᱟᱱᱟ ᱥᱟᱸᱜᱮ ᱥᱟᱝ ᱱᱤᱛᱚᱜ ᱜᱮ ᱤᱫᱤᱭᱮᱯᱮ ᱟᱨ ᱱᱚᱸᱰᱮ ᱫᱚ ᱟᱞᱚᱯᱮ ᱫᱚᱦᱚᱭᱮᱭᱟ᱾ ᱟᱨ ᱱᱚᱜᱼᱚ ᱱᱚᱝᱠᱟ ᱛᱟᱵᱚᱱ᱾ ᱧᱩ ᱞᱮᱠᱷᱟᱱ ᱠᱟᱹᱡ ᱠᱚᱱᱴᱨᱳᱞ ᱵᱟᱭ ᱛᱟᱦᱮᱱᱟ, ᱚᱱᱟᱛᱮ ᱧᱩ ᱟᱛᱮᱫ ᱫᱚ ᱜᱟᱹᱰᱤ ᱠᱚ ᱟᱞᱚᱯᱮ ᱞᱟᱜᱟᱭᱟ ᱛᱟᱵᱚᱱ᱾ ᱡᱟᱦᱟᱸ ᱨᱮ ᱢᱚᱱᱰᱤ ᱛᱟᱵᱚᱱ ᱩᱫᱽᱜᱷᱟᱴᱚᱱᱚᱜ ᱠᱟᱱᱟ, ᱚᱸᱰᱮᱱᱟᱜ ᱥᱮᱴᱮᱨ ᱟᱠᱟᱱᱟ᱾ ᱟᱨ ᱢᱤᱴᱤᱝ ᱠᱚ ᱪᱟᱵᱟ ᱟᱠᱟᱱᱟ, ᱠᱚ ᱵᱟᱨᱭᱟ ᱯᱮᱭᱟ ᱥᱟᱨ ᱠᱚ ᱢᱮᱱᱟᱜ ᱠᱚᱣᱟ ᱛᱟᱵᱚᱱ᱾ ᱟᱨ ᱪᱮᱫ ᱠᱚ ᱱᱟᱜ ᱠᱚ ᱚᱞ ᱟᱠᱟᱫᱟ ᱛᱟᱵᱚᱱ ᱚᱱᱟ ᱯᱳᱥᱴᱟᱨ ᱠᱚᱨᱮ, ᱚᱱᱟᱜᱤᱧ ᱫᱮᱠᱷᱟᱣ ᱧᱚᱜ ᱟᱯᱮᱭᱟ ᱛᱟᱵᱚᱱ᱾ ᱨᱮᱱᱟᱜ ᱯᱨᱳᱜᱨᱟᱢ ᱛᱟᱵᱚ ᱦᱩᱭᱱᱟ᱾ ᱟᱨ ᱢᱚᱰᱤ ᱦᱩᱭᱩᱜ ᱠᱟᱱᱟ ᱵᱤᱡᱟᱛᱚᱲᱟ ᱯᱷᱟᱨᱢᱟᱨᱥ ᱯᱨᱚᱰᱩᱥᱟᱨ ᱠᱳᱢᱯᱟᱱᱤ LTD, ᱟᱨ ᱯᱟᱴᱠᱩ ᱨᱮ ᱛᱟᱵᱚᱱ ᱦᱩᱭ ᱟᱠᱟᱱᱟ᱾ ᱟᱨ ᱯᱨᱳᱜᱨᱟᱢ ᱠᱚ ᱪᱟᱵᱟ, ᱴᱤᱯᱷᱤᱱ ᱯᱷᱤᱯᱤᱱ ᱠᱚ ᱦᱩᱭᱮᱱ ᱛᱮ ᱪᱟᱵᱟᱭᱮᱱᱟ ᱛᱟᱵᱚᱱ᱾ ᱟᱨ ᱠᱚᱲᱟ ᱠᱚ ᱛᱟᱵᱚᱱ ᱵᱟᱹᱭ ᱵᱟᱹᱭ ᱛᱮ ᱱᱟᱜ ᱪᱮᱭᱟᱨ ᱠᱚ ᱥᱟᱢᱴᱟᱣ ᱤᱫᱤᱭᱮᱫᱼᱟ᱾ ᱟᱨ ᱚᱪᱚᱜ ᱦᱚᱸ ᱪᱟᱹᱞᱩ ᱤᱫᱤᱜ ᱞᱟᱹᱜᱤᱫ᱾ ᱟᱨ ᱜᱨᱩᱯ ᱵᱟᱞᱟ ᱠᱚ ᱦᱮᱡ ᱟᱠᱟᱱᱟ ᱛᱟᱵᱚᱱ᱾ ᱦᱟᱸᱰᱮ ᱫᱚ ᱦᱟᱛᱟᱣ ᱪᱟᱹᱞᱩ ᱟᱠᱟᱱᱟ᱾ ᱱᱚᱣᱟ ᱫᱚ ᱛᱟᱵᱚᱱ ᱢᱟᱰᱤᱭᱟ ᱯᱮᱥᱟ ᱢᱮᱥᱤᱱ ᱠᱟᱱᱟ ᱯᱟᱞᱮ᱾ ᱪᱮᱫ ᱜᱩᱸᱰᱟᱹ ᱢᱮᱥᱤᱱ ᱛᱟᱵᱚᱱ, ᱢᱟᱰᱤᱭᱟ ᱜᱩᱸᱰᱟᱹ ᱯᱟᱞᱮ᱾ ᱟᱨ ᱯᱷᱟᱭᱱᱟᱞᱤ ᱛᱟᱵᱚᱱᱟ ᱚᱱᱛᱮ ᱠᱷᱚᱱ ᱫᱚ ᱦᱮᱡ ᱮᱱᱟ, ᱥᱟᱢᱟᱱ ᱠᱚ ᱟᱬᱜᱚ ᱵᱟᱲᱟ ᱦᱩᱭᱱᱟ ᱟᱨ ᱤᱧ ᱥᱮᱴᱮᱨ ᱟᱠᱟᱱ ᱛᱟᱵᱚᱱ ᱥᱚᱨᱜᱚᱰᱟ ᱠᱚᱞᱚᱱᱤ ᱴᱚᱞᱟ ᱯᱟᱲᱟ ᱛᱟᱵᱚᱱ᱾ ᱦᱟᱹᱛᱤ ᱰᱟᱴᱟ ᱠᱟᱹᱡ ᱤᱧ ᱟᱹᱜᱩ ᱧᱚᱜ ᱟᱠᱟᱫᱼᱟ᱾ ᱛᱚ ᱯᱩᱨᱟᱹ ᱯᱟᱲᱟ ᱨᱮᱢᱟ ᱠᱚ ᱵᱟᱲᱟᱭ ᱜᱮᱭᱟ ᱯᱮ ᱛᱟᱵᱚᱱ, ᱯᱩᱨᱟᱹ ᱠᱚ ᱜᱮᱫᱟᱨᱤᱝ ᱜᱮᱭᱟ᱾ ᱛᱚ ᱜᱮᱫᱟᱨᱤᱝ ᱠᱚᱫᱚ ᱯᱩᱨᱟᱹ ᱡᱳᱨᱥᱳᱨ ᱜᱮ ᱦᱩᱭ ᱠᱟᱱᱟ᱾ ᱟᱨ ᱛᱤᱱᱟᱹᱜ ᱰᱷᱮᱨ ᱤᱧ ᱟᱹᱜᱩ ᱟᱠᱟᱫᱼᱟ ᱫᱮᱠᱷᱟᱣ ᱧᱚᱜ ᱟᱯᱮᱭᱟ ᱛᱟᱵᱚᱱ ᱟᱨ ᱧᱮᱞ ᱧᱚᱜᱟᱵᱚᱱ᱾ ᱦᱮᱸ, ᱱᱚᱜᱼᱚᱭ ᱛᱟᱵᱚᱱ 1, 2, 3, 4, 5, 6, 7, 8 ᱴᱤ ᱱᱟᱜ, ᱟᱨ ᱵᱮᱜᱽ ᱨᱮ ᱛᱟᱵᱚᱱ ᱮᱱᱮ ᱠᱚᱢ ᱫᱷᱟᱨᱟ ᱢᱮᱱᱟᱜᱼᱟ, ᱢᱟᱱᱮ ᱢᱤᱫᱴᱟᱝ ᱜᱮ ᱱᱟᱜ ᱤᱧ ᱮᱦᱚᱵ ᱜᱚᱫ ᱟᱠᱟᱫ ᱛᱟᱵᱚᱱ᱾ ᱴᱟᱭᱤᱢ ᱦᱤᱡᱩᱜ ᱠᱟᱱᱟ 5ᱴᱟ ᱛᱟᱵᱚᱱ, ᱟᱨ ᱱᱤᱛᱚᱜ ᱫᱷᱟᱨᱟ ᱜᱤᱧ ᱟᱹᱜᱩ ᱟᱠᱟᱫᱼᱟ᱾ ᱟᱨ ᱱᱚᱛᱮ ᱛᱟᱵᱚᱱ ᱯᱩᱨᱟᱹ ᱯᱟᱲᱟ ᱦᱚᱲ ᱠᱚ ᱵᱷᱤᱲ ᱟᱠᱟᱱᱟ᱾ ᱟᱨ ᱡᱟᱦᱟᱸ ᱟᱸᱡᱚᱢ ᱫᱟᱲᱮᱭᱟᱜ ᱠᱟᱱᱟ ᱯᱮ ᱪᱮᱫ ᱞᱮᱠᱟ ᱠᱚ ᱨᱟᱜᱮᱜᱼᱟ ᱥᱤᱢ ᱠᱚ᱾ ᱟᱨ ᱱᱮ ᱱᱚᱰᱮᱱᱟᱜ ᱢᱩᱞᱟᱹ ᱦᱮᱡ ᱟᱠᱟᱱᱟ ᱛᱟᱵᱚᱱ, ᱟᱨ ᱚᱸᱰᱮ ᱵᱟᱦᱟ ᱠᱚᱵᱤ ᱟᱨ ᱢᱟᱞᱦᱟᱱ ᱛᱟᱵᱚᱱ ᱱᱚᱛᱮ ᱫᱚ ᱟᱹᱰᱤ ᱡᱳᱨ ᱠᱚ ᱚᱰᱚᱠ ᱠᱟᱜᱼᱟ, ᱦᱮᱸᱫᱮ ᱢᱟᱞᱦᱟᱱ, ᱡᱟᱦᱟᱸ ᱠᱚ ᱢᱮᱛᱟᱜᱼᱟ ᱡᱷᱟᱴᱟ ᱢᱟᱞᱦᱟᱱ ᱛᱟᱵᱚᱱ᱾ ᱛᱚ ᱴᱷᱤᱠ ᱜᱮᱭᱟ, ᱛᱤᱱᱟᱹᱜ ᱡᱳᱨ ᱟᱹᱠᱷᱨᱤᱧᱚᱜ ᱠᱟᱱᱟ ᱵᱟᱭ ᱟᱹᱠᱷᱨᱤᱧᱚᱜ ᱠᱟᱱᱟ ᱧᱮᱞ ᱞᱮᱜᱮ ᱵᱚᱱ᱾ ᱟᱨ ᱯᱷᱟᱭᱱᱟᱞᱤ ᱛᱟᱵᱚᱱᱟ ᱢᱟᱱᱮ ᱢᱩᱞᱟᱹ ᱟᱹᱠᱷᱨᱤᱧ ᱠᱷᱚᱱ ᱫᱚ ᱦᱮᱡ ᱦᱩᱭᱱᱟ ᱛᱟᱵᱚᱱ᱾ ᱟᱨ ᱛᱮᱦᱮᱧ ᱦᱚᱸ ᱛᱟᱵᱚᱱ ᱯᱩᱨᱟᱹ ᱢᱟᱨᱠᱮᱴ ᱰᱟᱣᱩᱱ ᱜᱮᱭᱟ, ᱢᱟᱛᱨᱚ ᱯᱮᱭᱟ ᱥᱩᱢᱩᱝ ᱤᱧ ᱟᱹᱠᱷᱨᱤᱧ ᱫᱟᱲᱮᱭᱟᱫᱟ᱾ ᱛᱚ ᱱᱚᱜᱼᱚᱭ ᱧᱮᱞᱮᱫ ᱛᱟᱵᱚᱱ ᱡᱚᱛᱚᱣᱟᱜ ᱜᱮ ᱰᱟᱣᱩᱱ ᱟᱠᱟᱱ ᱱᱤᱭᱟᱹ ᱵᱟᱨᱥᱤᱧ ᱢᱟ᱾ ᱵᱟᱦᱟ ᱠᱚᱵᱤ ᱦᱩᱭᱮᱱ, ᱪᱮ ᱵᱤᱞᱟᱹᱛᱤ ᱦᱩᱭᱮᱱ, ᱪᱮ ᱢᱩᱞᱟᱹ ᱦᱩᱭᱮᱱ, ᱡᱚᱛᱚ ᱜᱮ ᱛᱟᱵᱚᱱ ᱯᱩᱨᱟᱹ ᱢᱟᱸᱫᱟ ᱜᱮᱭᱟ ᱱᱤᱭᱟᱹ ᱵᱟᱨᱥᱤᱧ ᱫᱚ᱾ ᱟᱨ ᱮᱱᱟᱜ ᱜᱷᱚᱴᱚᱱᱟ ᱯᱮ ᱧᱮᱞ ᱠᱮᱫ ᱜᱮᱭᱟ ᱛᱟᱵᱚᱱ, ᱡᱟᱦᱟᱸᱭᱱᱟᱜ ᱠᱚ ᱵᱷᱤᱸᱫᱟᱹᱲ ᱞᱮᱱᱟ ᱛᱟᱵᱚᱱ, ᱩᱱᱠᱩ ᱫᱚ ᱱᱚᱣᱟ ᱥᱩᱨ ᱨᱮᱱ ᱠᱟᱱ ᱜᱮᱭᱟ ᱠᱚ᱾ ᱟᱹᱛᱩ ᱫᱚ ᱛᱟᱠᱚ ᱦᱩᱭᱩᱜ ᱠᱟᱱᱟ ᱛᱟᱵᱚᱱ ᱵᱟᱹᱨᱩᱲᱤ, ᱟᱞᱮ ᱱᱚᱰᱮ ᱠᱷᱚᱱ ᱛᱟᱵᱚᱱ 6-7 ᱠᱤᱞᱳᱢᱤᱴᱟᱨ ᱜᱟᱱ ᱦᱩᱭᱩᱜᱼᱟ᱾ ᱛᱚ ᱩᱱᱠᱩ ᱫᱚ ᱱᱟᱜ ᱛᱟᱵᱚᱱ ᱠᱷᱟᱲᱭᱟ ᱡᱟᱹᱛᱤ ᱠᱚ ᱢᱮᱛᱟ ᱠᱚᱣᱟ᱾ ᱠᱷᱟᱲᱭᱟ ᱢᱟᱱᱮ ᱯᱮ ᱴᱷᱤᱠᱟᱹᱭᱮᱫ ᱜᱮᱭᱟ, ᱡᱟᱦᱟᱸᱭ ᱵᱩᱨᱩ ᱪᱮᱛᱟᱱ ᱨᱮᱜᱮ ᱠᱚ ᱱᱤᱨᱵᱷᱚᱨᱟ ᱟᱨ ᱢᱟᱱᱮ ᱴᱟᱠᱟ ᱯᱩᱭᱥᱟᱹ ᱠᱚ ᱠᱟᱢᱟᱣᱟ ᱛᱟᱵᱚᱱ ᱦᱟᱣ ᱠᱚᱴᱟ ᱠᱤ ᱥᱟᱦᱟᱱ ᱯᱟᱲᱟᱜ᱾ ᱛᱚ ᱢᱟᱲᱟᱝ ᱫᱚ ᱛᱟᱵᱚᱱ ᱚᱱᱠᱟ ᱜᱮ ᱱᱟᱜ ᱠᱚ ᱟᱹᱥᱩᱞᱚᱜ ᱠᱟᱱᱟ ᱛᱟᱦᱮᱱ᱾ ᱛᱚ ᱱᱤᱛᱚᱜ ᱢᱟ ᱛᱤᱱᱟᱹᱜ ᱜᱟᱱ ᱠᱚ ᱰᱮᱵᱷᱞᱚᱯ ᱧᱚᱜ ᱠᱮᱜᱼᱟ ᱛᱟᱵᱚᱱ, ᱫᱩᱱᱤᱭᱟᱹ ᱡᱟᱦᱟᱸ ᱞᱮᱠᱟ ᱵᱚᱫᱚᱞᱚᱜ ᱠᱟᱱᱟ, ᱩᱱᱠᱩ ᱦᱚᱸ ᱠᱤᱪᱷᱩ ᱱᱟᱜ ᱠᱚ ᱵᱚᱫᱚᱞ ᱧᱚᱜ ᱠᱟᱱᱟ᱾ ᱵᱟᱡᱟᱨ ᱠᱚᱠᱚ ᱪᱟᱞᱟᱣ ᱞᱮᱱᱟ ᱛᱟᱵᱚᱱ, ᱡᱟᱦᱟᱱᱟᱜ ᱠᱷᱚᱵᱚᱨ ᱧᱟᱢ ᱟᱠᱟᱱᱟ, ᱵᱟᱡᱟᱨ ᱠᱚ ᱪᱟᱞᱟᱣ ᱞᱮᱱᱟ, ᱮᱱᱠᱷᱟᱱ ᱫᱚ ᱦᱚᱞᱟ ᱢᱟᱫᱷᱮᱨ ᱜᱮ ᱱᱟᱜ ᱠᱚ ᱦᱮᱡ ᱟᱠᱟᱱᱟ ᱛᱟᱵᱚᱱ ᱵᱟᱡᱟᱨ ᱠᱷᱚᱱ᱾ ᱮᱱᱠᱷᱟᱱ ᱠᱚᱫᱚ ᱯᱩᱨᱟᱹ ᱴᱟᱠᱟ ᱯᱩᱭᱥᱟᱹ ᱥᱟᱵ ᱠᱟᱛᱮᱫ ᱠᱚ ᱦᱮᱡ ᱟᱠᱟᱱᱟ, ᱢᱟᱱᱮ ᱠᱷᱟᱲᱭᱟ ᱠᱚ ᱛᱟᱵᱚᱱ ᱤᱧ ᱠᱷᱚᱱ ᱚᱠᱚᱭ, ᱚᱱᱠᱟ ᱠᱚ ᱵᱷᱟᱹᱵᱤᱭᱟ ᱟᱫᱷᱟᱱ ᱫᱚ ᱛᱟᱵᱚᱱ᱾ ᱟᱨ ᱩᱱᱠᱩᱣᱟᱜ ᱯᱷᱮᱵᱟᱨᱟᱭᱤᱴ ᱦᱩᱭᱩᱜ ᱠᱟᱱᱟ ᱛᱟᱵᱚᱱ ᱯᱟᱹᱨᱣᱟᱹ᱾ ᱯᱟᱹᱨᱣᱟᱹ ᱫᱚ ᱠᱚᱢᱚᱱ ᱜᱮᱭᱟ ᱛᱟᱵᱚᱱ᱾ ᱟᱨ ᱡᱟᱦᱟᱸ ᱛᱤᱱᱟᱹᱜ ᱱᱟᱜ ᱟᱞᱮ ᱱᱚᱣᱟ ᱠᱚᱨᱮ ᱛᱟᱵᱚᱱ ᱧᱮᱞ ᱟᱠᱟᱫ ᱠᱚᱣᱟ, ᱦᱩᱰᱤᱧ ᱦᱩᱰᱤᱧ ᱜᱤᱫᱽᱨᱟᱹ ᱠᱷᱚᱱ ᱜᱮ ᱦᱟᱺᱰᱤ ᱯᱟᱹᱨᱣᱟᱹ ᱫᱚ ᱟᱭᱳ ᱵᱟᱵᱟ ᱠᱤᱱ ᱧᱩ ᱠᱮᱜᱼᱟ, ᱢᱟᱱᱮ ᱦᱩᱰᱤᱧ ᱦᱩᱰᱤᱧ ᱜᱤᱫᱽᱨᱟᱹ ᱦᱚᱸ, ᱢᱟᱱᱮ 1 ᱢᱟᱥ, 2 ᱢᱟᱥ, 3 ᱢᱟᱥ, 4 ᱢᱟᱥ ᱜᱤᱫᱽᱨᱟᱹ ᱦᱚᱸᱠᱚ ᱧᱩ ᱛᱚᱨᱟ ᱟᱠᱚᱣᱟ᱾ ᱛᱚ ᱟᱠᱚᱣᱟᱜ ᱢᱟᱭᱟᱢ ᱨᱮᱜᱮ ᱯᱩᱨᱟᱹ ᱯᱟᱹᱨᱣᱟᱹ ᱢᱮᱱᱟᱜ ᱛᱟᱵᱚᱱ᱾ ᱩᱱᱠᱩ ᱦᱚᱸ ᱚᱱᱮ ᱚᱱᱟ ᱤᱫᱤ ᱛᱮᱜᱮ ᱱᱟᱜ ᱱᱚᱜᱼᱚᱭ ᱱᱚᱣᱟ ᱜᱷᱚᱴᱚᱱᱟ ᱜᱷᱚᱴᱟᱣ ᱠᱟᱱᱟ᱾ ᱛᱚ ᱦᱟᱱᱛᱮ ᱠᱷᱚᱱ ᱠᱚ ᱦᱤᱡᱩᱜ ᱠᱟᱱᱟ ᱛᱟᱦᱮᱱ ᱥᱚᱨᱜᱚᱲᱟ ᱥᱮᱫ ᱠᱷᱚᱱ, ᱛᱚᱵᱮ ᱱᱟᱛᱮ ᱯᱟᱴᱤᱯᱩᱨ ᱥᱮᱫ ᱱᱟᱜ ᱠᱚ ᱪᱟᱞᱟᱜ ᱠᱟᱱᱟ ᱛᱟᱦᱮᱱ᱾ ᱛᱚ ᱟᱞᱮ ᱟᱹᱛᱩ ᱚᱱᱟ ᱡᱟᱦᱟᱸ ᱠᱚ ᱢᱮᱛᱟᱜᱟᱜᱼᱟ ᱯᱟᱢᱯ ᱦᱟᱣᱩᱥ ᱛᱟᱵᱚᱱ, ᱢᱟᱞᱦᱮ ᱴᱚᱞᱟ ᱞᱮ ᱢᱮᱛᱟᱜᱟᱜᱼᱟ᱾ ᱛᱚ ᱚᱸᱰᱮ ᱜᱮ ᱴᱟᱨᱱᱤᱝ ᱱᱟᱥᱮᱱᱟᱜ ᱛᱟᱦᱮᱸ ᱞᱮᱱᱟ᱾ ᱛᱚ ᱤᱱᱟᱹ ᱴᱟᱭᱤᱢ ᱨᱮᱜᱮ ᱛᱟᱵᱚᱱ ᱟᱵᱚᱨᱮᱱ ᱠᱚᱲᱟ ᱟᱨ ᱢᱤᱫᱴᱟᱝ ᱰᱨᱟᱭᱵᱷᱟᱨ ᱠᱚᱲᱟ ᱵᱷᱮᱡᱟ ᱞᱮᱫ ᱠᱚ ᱛᱟᱦᱮᱱ ᱠᱟᱹᱢᱤ ᱨᱮ᱾ ᱛᱚ ᱚᱱᱛᱮ ᱠᱷᱚᱱ ᱴᱷᱤᱠ ᱟᱠᱚ ᱠᱚ ᱯᱟᱨᱚᱢ ᱜᱚᱫ ᱟᱠᱟᱱᱟ ᱛᱟᱵᱚᱱ, ᱢᱤᱨᱚᱨ ᱠᱚ ᱧᱮᱞ ᱠᱮᱫ ᱠᱚᱣᱟ, ᱠᱷᱟᱹᱞᱤ ᱯᱷᱤᱞᱢ ᱞᱮᱠᱟ ᱠᱚ ᱚᱴᱟᱝ ᱮᱱᱟ ᱟᱨ ᱰᱟᱭᱨᱮᱠᱴ ᱠᱚ ᱧᱩᱨ ᱮᱱᱟ ᱛᱟᱵᱚᱱ ᱚᱱᱟ ᱥᱚᱲᱚᱠ ᱞᱟᱛᱟᱨ ᱨᱮ᱾ ᱛᱚ ᱱᱚᱜᱼᱚᱭ ᱱᱟ ᱱᱤᱥᱟᱹ ᱠᱷᱟᱹᱛᱤᱨ ᱛᱟᱵᱚᱱ ᱱᱩᱠᱩ ᱫᱚᱠᱚ ᱱᱚᱝᱠᱟᱭᱮᱱᱟ, ᱢᱟᱱᱮ ᱰᱤᱥᱵᱮᱞᱮᱱᱥ ᱮᱱᱟ ᱠᱚ ᱟᱨ ᱵᱮᱞᱮᱱᱥ ᱜᱮ ᱵᱟᱠᱚ ᱫᱚᱦᱚ ᱫᱟᱲᱮᱭᱟᱫᱟ, ᱡᱟᱦᱟᱸ ᱯᱚᱨᱮ ᱮᱠᱥᱤᱰᱮᱱᱴ ᱦᱩᱭᱮᱱᱟ ᱛᱟᱵᱚᱱ᱾ ᱯᱩᱨᱟᱹ ᱱᱚᱣᱟ ᱠᱚᱨᱮ ᱵᱚᱦᱚᱜ ᱠᱚ ᱱᱟᱥᱮ ᱱᱟᱥᱮ ᱯᱩᱴᱩᱨ ᱵᱟᱲᱟ ᱟᱠᱟᱱᱟ ᱠᱚ᱾ ᱟᱫᱚ ᱢᱤᱫ ᱦᱚᱲ ᱛᱟᱵᱚᱱ ᱯᱩᱨᱟᱹ ᱢᱚᱪᱟ ᱠᱷᱚᱱ ᱢᱟᱭᱟᱢ ᱠᱚ ᱚᱰᱚᱠᱚᱜ ᱠᱟᱱᱟ ᱛᱟᱦᱮᱸᱫ᱾ ᱛᱚ ᱡᱟᱦᱟᱸ ᱛᱤᱱᱟᱹᱜ ᱞᱮ ᱢᱮᱛᱟᱫ ᱠᱚ ᱨᱮᱦᱚᱸ ᱡᱮ ᱦᱚᱥᱯᱤᱴᱟᱞ ᱪᱟᱞᱟᱜ ᱯᱮ, ᱦᱚᱥᱯᱤᱴᱟᱞ ᱪᱟᱞᱟᱜ ᱯᱮ, ᱛᱚ ᱵᱟᱠᱚ ᱠᱷᱟᱹᱛᱤᱨᱟᱜ ᱛᱟᱵᱚᱱ᱾ ᱠᱷᱟᱲᱭᱟ ᱱᱚᱝᱠᱟᱱ ᱠᱚ ᱠᱟᱱᱟ ᱠᱚ ᱛᱟᱵᱚᱱ, ᱡᱮ ᱡᱟᱦᱟᱸ ᱛᱤᱱᱟᱹᱜ ᱠᱚ ᱡᱟᱦᱟᱸ ᱪᱤᱠᱟᱹ, ᱡᱟᱦᱟᱸ ᱨᱮᱜᱮ ᱠᱚ ᱵᱟᱡᱟᱜ ᱜᱷᱚᱞᱴᱟᱜ ᱠᱚ ᱮᱢᱟᱱ ᱛᱮᱢᱟᱱ, ᱢᱟᱱᱮ ᱨᱤᱭᱮᱠᱥᱚᱱ ᱜᱮ ᱵᱟᱹᱱᱩᱜᱼᱟ ᱛᱟᱵᱚᱱ, ᱯᱟᱪᱷᱮᱧ ᱪᱤᱠᱟᱹᱜᱼᱟ, ᱡᱤᱵᱚᱱ ᱨᱮᱭᱟᱜ ᱢᱟᱱᱮ ᱵᱚᱛᱚᱨ ᱜᱮ ᱵᱟᱹᱱᱩᱜᱼᱟ᱾ ᱩᱱᱠᱩ ᱦᱚᱸᱠᱚ ᱛᱟᱵᱚᱱ ᱚᱱᱠᱟ ᱜᱮᱠᱚ ᱦᱩᱭᱮᱱᱟ, ᱡᱮ ᱡᱟᱦᱟᱸ ᱞᱮᱠᱟ ᱞᱮ ᱵᱟᱹᱜᱤᱭᱟᱫ ᱠᱚᱣᱟ ᱚᱱᱠᱟ ᱜᱮ ᱟᱨᱦᱚᱸ ᱛᱟᱵᱚᱱ ᱠᱚ ᱜᱤᱛᱤᱡ ᱟᱠᱟᱱ ᱜᱮᱭᱟ᱾ 2-3 ᱜᱷᱚᱱᱴᱟ ᱯᱚᱨᱮ ᱟᱫᱚ ᱞᱤᱧ ᱪᱟᱞᱟᱣᱮᱱᱟ, ᱚᱱᱠᱟ ᱜᱤᱧ ᱧᱮᱞ ᱠᱮᱫ ᱠᱚᱣᱟ᱾ ᱛᱚ ᱟᱨ ᱫᱚᱦᱲᱟ ᱞᱮ ᱢᱮᱛᱟ ᱠᱚ ᱠᱟᱱᱟ, ᱢᱮᱰᱤᱠᱮᱞ ᱡᱤᱵᱚᱱᱟ ᱱᱟᱭ? ᱟᱫᱚ ᱠᱚ ᱢᱮᱱᱮᱫᱼᱟ, ᱦᱚᱸ ᱵᱷᱟᱭ ᱡᱤᱢᱩ᱾ ᱠᱤᱱᱛᱩ ᱛᱟᱵᱚᱱ ᱵᱟᱠᱚ ᱪᱟᱞᱟᱣ ᱞᱮᱱᱟ᱾ ᱛᱚ ᱟᱨᱦᱚᱸ ᱛᱟᱵᱚᱱ ᱚᱱᱠᱟ ᱥᱚᱨᱚᱜᱚᱲᱟ ᱥᱮᱫ ᱤᱧ ᱪᱟᱞᱟᱜ ᱠᱟᱱᱟ ᱛᱟᱦᱮᱱ ᱟᱹᱭᱩᱵ ᱵᱮᱲᱟ, ᱡᱟᱦᱟᱱᱟᱜ ᱮᱱᱟ ᱯᱮ ᱧᱮᱞ ᱞᱟᱜ ᱜᱮᱭᱟ ᱢᱩᱞᱟᱹ ᱤᱫᱤ ᱠᱟᱛᱮᱫ᱾ ᱛᱚ ᱪᱟᱞᱟᱜ ᱠᱟᱹᱱᱟᱹᱧ, ᱪᱟᱞᱟᱜ ᱠᱟᱹᱱᱟᱹᱧ, ᱚᱱᱛᱮ ᱨᱮ ᱛᱟᱵᱚᱱ ᱟᱨᱦᱚᱸᱧ ᱧᱟᱢ ᱠᱮᱫ ᱠᱚᱣᱟ ᱵᱟᱨᱭᱟ ᱵᱟᱭᱤᱠ ᱛᱮ, ᱯᱩᱨᱟᱹ ᱜᱷᱟᱸᱭ ᱜᱷᱟᱸᱭ, ᱵᱚᱦᱚᱜ ᱠᱚᱢᱟ ᱪᱟᱜᱟᱲ ᱟᱠᱟᱱᱟ ᱛᱟᱠᱚ ᱵᱟᱭᱤᱠ ᱨᱮᱭᱟᱜ ᱢᱟ, ᱯᱩᱨᱟᱹ ᱜᱷᱟᱸᱭ ᱜᱷᱟᱸᱭ ᱞᱟᱜᱟ ᱠᱟᱛᱮᱫ ᱠᱚ ᱦᱤᱡᱩᱜ ᱠᱟᱱᱟ᱾ ᱢᱟᱱᱮ ᱵᱩᱡᱷᱟᱹᱣ ᱯᱮ ᱛᱟᱵᱚᱱ, ᱢᱟᱱᱮ ᱱᱟᱥᱮᱱᱟᱜ ᱡᱤᱵᱚᱱ ᱫᱚ ᱯᱩᱨᱟᱹ ᱵᱟᱹᱱᱩᱜᱼᱟ᱾ ᱛᱚ ᱚᱱᱟᱛᱮᱧ ᱱᱮᱦᱚᱨ ᱯᱮᱭᱟ, ᱡᱟᱦᱟᱸ ᱛᱤᱱᱟᱹᱜ ᱜᱮ ᱱᱟᱜ ᱟᱵᱚᱨᱮᱱ ᱤᱭᱩᱴᱩᱵᱽ ᱯᱷᱮᱢᱮᱞᱤ ᱨᱮᱱ ᱟᱨ ᱵᱟᱝ ᱡᱟᱦᱟᱸᱭ ᱜᱮ ᱱᱟᱜ ᱧᱮᱧᱮᱞᱤᱭᱟᱹ ᱵᱚᱭᱦᱟ ᱠᱚ ᱟᱨ ᱠᱩᱲᱤ ᱠᱚ ᱠᱚᱲᱟ ᱠᱚ ᱛᱟᱵᱚᱱ ᱡᱚᱛᱚ ᱠᱚ ᱢᱮᱛᱟ ᱯᱮ ᱠᱟᱱᱟ᱾ ᱛᱚ ᱱᱟᱥᱮᱱᱟᱜ ᱡᱟᱦᱟᱸᱭ ᱠᱚᱜᱮ ᱱᱟᱜ ᱱᱤᱥᱟᱹ ᱵᱚ ᱡᱚᱲᱟᱣᱮᱜᱼᱟ, ᱛᱚ ᱱᱤᱥᱟᱹ ᱧᱩ ᱠᱟᱛᱮ ᱫᱚ ᱛᱟᱵᱚᱱ ᱜᱟᱹᱰᱤ ᱫᱚ ᱟᱞᱚᱯᱮ ᱞᱟᱜᱟᱭᱟ᱾ ᱟᱨ ᱡᱩᱫᱤ ᱡᱟᱹᱥᱛᱤ ᱜᱮ ᱱᱤᱥᱟᱹ ᱯᱮ ᱵᱩᱡᱷᱟᱹᱣᱮᱫᱼᱟ ᱛᱟᱵᱚᱱ, ᱫᱩᱲᱩᱵ ᱡᱤᱨᱟᱹᱜ ᱯᱮ ᱟᱨᱟᱢ ᱥᱮ, ᱱᱤᱥᱟᱹ ᱪᱟᱵᱟᱭᱮᱱᱟ ᱟᱨ ᱪᱟᱞᱟᱜ ᱢᱟ᱾ ᱟᱨ ᱵᱟᱠᱷᱟᱱ ᱱᱚᱜᱼᱚᱭ ᱱᱚᱝᱠᱟ ᱜᱮ ᱴᱟᱴᱠᱟ ᱨᱟᱥᱛᱟ ᱨᱮ ᱪᱟᱞᱟᱜ ᱛᱩᱞᱩᱡ ᱪᱮᱫ ᱪᱤᱠᱟᱹᱜᱼᱟ ᱚᱠᱚᱭ ᱦᱚᱸ ᱵᱟᱭ ᱢᱮᱱ ᱫᱟᱲᱮᱭᱟᱜᱼᱟ᱾ ᱚᱲᱟᱜ ᱨᱮᱠᱚ ᱵᱷᱟᱹᱵᱤ ᱠᱟᱜᱼᱟ, ᱵᱟᱝᱟ ᱟᱞᱮᱭᱤᱡ ᱠᱚᱲᱟ ᱫᱚ ᱪᱮ ᱟᱞᱮᱭᱤᱡ ᱢᱟᱹᱭ ᱫᱚ ᱱᱚᱛᱮ ᱪᱟᱞᱟᱣ ᱞᱮᱱᱟ᱾ ᱟᱨ ᱫᱮᱠᱷᱞᱟ ᱟᱹᱜᱩ ᱠᱟᱛᱮ ᱵᱚᱱ ᱨᱟᱥᱛᱟ ᱨᱮ ᱱᱚᱜᱼᱚᱭ ᱱᱚᱝᱠᱟ ᱜᱷᱚᱴᱚᱱᱟ ᱜᱷᱚᱴᱟᱣ ᱠᱚᱜᱼᱟ᱾ ᱞᱟᱥᱴ ᱨᱮᱠᱚ ᱟᱸᱡᱚᱢᱟ ᱡᱮ ᱵᱟᱝᱟ ᱟᱞᱮ ᱵᱟᱹᱵᱩ ᱫᱚ ᱮᱠᱥᱤᱰᱮᱱᱴ ᱟᱠᱟᱱᱟᱭ ᱱᱚᱝᱠᱟ᱾ ᱛᱟᱦᱞᱮ ᱟᱸᱡᱚᱢ ᱛᱚᱨᱟ ᱢᱟᱱᱮ ᱚᱠᱟ ᱞᱮᱠᱟᱭ ᱵᱩᱡᱷᱟᱹᱜᱼᱟ ᱛᱟᱵᱚᱱ, ᱚᱱᱟ ᱨᱮᱱᱟᱜ ᱯᱮ ᱴᱷᱤᱠᱟᱹ ᱫᱟᱲᱮᱭᱟᱜ ᱠᱟᱱᱟ᱾ ᱟᱹᱰᱤ ᱵᱷᱚᱭᱟᱱᱚᱠ ᱛᱟᱵᱚᱱ᱾ ᱛᱚ ᱱᱚᱝᱠᱟ ᱠᱟᱛᱮᱫ ᱫᱚ ᱜᱟᱹᱰᱤ ᱠᱚ ᱟᱞᱚᱯᱮ ᱪᱟᱹᱞᱩᱭᱟ᱾ ᱛᱚ ᱱᱮᱜᱼᱮ ᱱᱤᱝᱠᱟᱹ ᱱᱟᱜ ᱛᱟᱵᱚᱱ ᱵᱷᱤᱰᱤᱭᱳ ᱛᱮᱦᱮᱧᱟᱜ ᱛᱟᱦᱮᱸ ᱞᱮᱱᱟ᱾ ᱟᱨ ᱱᱚᱣᱟ ᱪᱮᱱᱮᱞ ᱨᱮᱱᱟᱜ ᱡᱟᱦᱟᱸ ᱛᱤᱱᱟᱹᱜ ᱜᱮᱯᱮ ᱱᱟᱣᱟ ᱜᱮᱭᱟ ᱛᱟᱵᱚᱱ, ᱪᱮᱱᱮᱞ ᱥᱟᱵᱥᱠᱨᱟᱭᱤᱵᱽ ᱠᱟᱜ ᱯᱮ ᱟᱨ ᱵᱮᱞ ᱟᱭᱠᱚᱱ ᱚᱛᱟ ᱠᱟᱜ ᱢᱟ ᱛᱟᱵᱚᱱ, ᱡᱟᱦᱟᱸ ᱜᱮ ᱞᱟᱦᱟ ᱨᱮᱞᱤᱧ ᱟᱲᱟᱜᱟ ᱵᱷᱤᱰᱤᱭᱳ ᱠᱚ ᱱᱟᱣᱟ ᱱᱟᱣᱟᱱᱟᱜ, ᱛᱚ ᱟᱯᱮ ᱴᱷᱮᱱ ᱢᱟᱲᱟᱝ ᱥᱮᱴᱮᱨᱚᱜᱼᱟ ᱟᱨ ᱥᱟᱸᱜᱮ ᱥᱟᱝ ᱯᱮ ᱧᱮᱞ ᱫᱟᱲᱮᱭᱟᱜᱼᱟ᱾ ᱛᱚ ᱛᱚ ᱛᱮᱦᱮᱧᱟᱜ ᱵᱷᱤᱰᱤᱭᱳ ᱫᱚ ᱛᱟᱵᱚᱱ ᱱᱚᱰᱮ ᱜᱮ ᱢᱩᱪᱟᱹᱫᱟ᱾ ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ ᱡᱚᱦᱟᱨ ᱜᱮ, ᱥᱟᱹᱜᱩᱱ ᱧᱤᱫᱟᱹ ᱛᱟᱵᱚᱱ, ᱵᱟᱭ ᱵᱟᱭ᱾